ᱵᱟᱯᱨᱮ, ᱟᱞᱮᱭᱟᱜ ᱜᱟᱰᱟ ᱫᱟᱜ ᱫᱚ ᱫᱚᱨᱭᱟ ᱫᱟᱜ ᱞᱮᱠᱟ ᱧᱮᱞᱚᱜ ᱠᱟᱱᱟ᱾ ᱟᱹᱰᱤ ᱨᱤᱞᱟᱹᱢᱟᱞᱟ, ᱟᱹᱰᱤ ᱡᱤᱭᱟᱹᱲ ᱜᱮ᱾ ᱦᱟᱯᱮ ᱥᱮ, ᱠᱟᱹᱴᱤᱡ ᱤᱧ ᱡᱚᱴᱮᱫ ᱧᱚᱜ ᱞᱮᱜᱮ᱾ ᱵᱟᱯᱨᱮ, ᱟᱹᱰᱤ ᱨᱮᱭᱟᱲ ᱜᱮ ᱵᱩᱡᱷᱟᱹᱜ ᱠᱟᱱᱟ ᱱᱚᱣᱟ ᱜᱟᱰᱟ ᱫᱟᱜ ᱢᱟ᱾ ᱦᱟᱱᱮ ᱠᱳᱞᱠᱟᱛᱟ ᱵᱟᱡᱟᱨ ᱥᱮᱱᱚᱜ ᱢᱟᱲᱟᱝ ᱨᱮ ᱱᱚᱣᱟ ᱜᱟᱰᱟ ᱫᱟᱜ ᱨᱤᱧ ᱩᱢ ᱞᱮᱱᱟ ᱟᱨ ᱛᱮᱦᱮᱧ ᱩᱛᱟᱹᱨᱤᱧ ᱩᱢᱩᱜ ᱠᱟᱱᱟ᱾ ᱚᱱᱟ ᱠᱷᱟᱹᱛᱤᱨ ᱠᱷᱩᱵ ᱨᱟᱹᱥᱠᱟᱹᱧ ᱵᱩᱡᱷᱟᱹᱣᱮᱫᱼᱟ᱾ ᱦᱟᱯᱮ, ᱮᱨᱟ ᱛᱤᱧᱮ ᱵᱷᱮᱡᱟ ᱠᱟᱹᱫᱤᱧᱟᱭ ᱜᱟᱰᱟ ᱫᱟᱜ ᱨᱮ ᱩᱢᱩᱜ ᱵᱟᱠᱷᱨᱟ, ᱩᱢ ᱯᱷᱟᱨᱪᱟ ᱞᱮᱱ ᱜᱤᱧ, ᱟᱨ ᱵᱟᱝᱠᱷᱟᱱ ᱰᱷᱟᱱ ᱰᱷᱟᱱ ᱜᱮ ᱦᱟᱸᱜ ᱤᱧ ᱥᱚᱣᱟ᱾ ᱱᱚᱣᱟ ᱵᱮᱜᱽ ᱠᱚ ᱛᱩᱞᱩᱡ ᱜᱮ, ᱱᱚᱣᱟ ᱫᱚᱛᱚ ᱠᱚ ᱦᱚᱨᱚᱜ ᱛᱩᱞᱩᱡ ᱜᱤᱧ ᱩᱢ ᱧᱚᱜ ᱞᱮᱱ ᱜᱮ᱾ ᱟᱹᱰᱤ ᱨᱮᱭᱟᱲ ᱜᱮ ᱵᱩᱡᱷᱟᱹᱜ ᱠᱟᱱᱟ᱾ ᱟᱹᱰᱤ ᱨᱟᱵᱟᱝ ᱜᱮ ᱵᱩᱡᱷᱟᱹᱜ ᱠᱟᱱᱟ᱾ ᱵᱟᱯᱨᱮ ᱨᱮᱭᱟᱲ, ᱵᱟᱯᱨᱮ, ᱵᱟᱯᱨᱮ, ᱟᱹᱰᱤ ᱨᱮᱭᱟᱲ ᱜᱮ ᱵᱩᱡᱷᱟᱹᱜ ᱠᱟᱱᱟ ᱱᱚᱣᱟ ᱜᱟᱰᱟ ᱫᱟᱜ᱾ ᱥᱟᱵᱚᱱ ᱠᱚᱦᱚᱸ ᱵᱟᱹᱧ ᱟᱹᱜᱩ ᱠᱟᱜᱼᱟ, ᱱᱚᱣᱟ ᱠᱚᱫᱚ ᱵᱟᱹᱧ ᱛᱩᱫᱟ᱾ ᱤᱱᱠᱟᱹ ᱜᱮ ᱪᱟᱞᱟᱣ ᱠᱟᱛᱮ ᱮᱨᱟ ᱛᱤᱧ ᱦᱟᱸᱜ ᱮ ᱪᱚᱠᱞᱟᱣᱟᱭ᱾ ᱦᱟᱯᱮ, ᱚᱲᱟᱜ ᱜᱤᱧ ᱥᱮᱱ ᱞᱮᱱ ᱜᱮ᱾ ᱱᱩᱭ ᱦᱚᱲ ᱫᱚ ᱛᱤᱱᱟᱹᱜ ᱮ ᱵᱤᱞᱚᱢ ᱮᱱᱟ? ᱮᱱᱟᱝ ᱨᱮ ᱪᱟᱞᱟᱣ ᱟᱠᱟᱱᱟᱭ ᱜᱟᱰᱟ ᱩᱢᱩᱜ, ᱢᱮᱱᱠᱷᱟᱱ ᱱᱤᱛᱚᱜ ᱦᱚᱸ ᱫᱮᱠᱷᱟ ᱜᱮ ᱛᱟᱭ ᱵᱟᱹᱱᱩᱜᱼᱟ᱾ ᱫᱟᱠᱟ ᱠᱚ ᱛᱤᱱᱟᱹᱜ ᱛᱟᱨ ᱨᱮᱸᱜᱮᱡ ᱟᱹᱜᱩ ᱟᱠᱟᱫᱮᱭᱟ᱾ ᱦᱟᱯᱮ, ᱟᱡ ᱦᱮᱡ ᱵᱟᱲᱟ ᱛᱮ ᱚᱱᱟ ᱵᱟᱹᱴᱤ ᱴᱟᱹᱴᱤᱭᱟᱹ ᱠᱚᱧ ᱜᱟᱥᱟᱣ ᱵᱟᱲᱟᱭ ᱞᱮᱜᱮ᱾ ᱤᱱᱟᱹ ᱛᱟᱭᱚᱢ ᱟᱡ ᱮ ᱦᱮᱡ ᱞᱮᱱᱠᱷᱟᱱ ᱫᱟᱠᱟ ᱢᱟᱹᱰᱤᱧ ᱮᱢᱟᱭᱟ᱾ ᱮ ᱜᱚᱢ, ᱚᱠᱟᱭᱮᱱᱟ? ᱫᱮᱞᱟ ᱥᱮ, ᱫᱮᱞᱟ ᱥᱮ, ᱞᱚᱜᱚᱱ ᱧᱚᱜ ᱦᱤᱡᱩᱜ ᱢᱮ᱾ ᱧᱮᱞᱤᱧ ᱢᱮ, ᱩᱢ ᱯᱷᱟᱨᱪᱟ ᱟᱠᱟᱱᱟᱹᱧ᱾ ᱱᱤᱛᱚᱜ ᱫᱚ ᱰᱷᱟᱱ ᱰᱷᱟᱱ ᱢᱚᱴᱷᱮ ᱢᱚᱴᱷᱮ ᱵᱟᱹᱧ ᱥᱚ ᱠᱟᱱᱟ᱾ ᱫᱮᱞᱟ ᱥᱮ ᱦᱤᱡᱩᱜ ᱢᱮ ᱜᱚ, ᱚᱠᱟᱭᱮᱱᱟᱢ? ᱱᱚᱣᱟ ᱫᱚᱛᱚ ᱠᱚ ᱠᱟᱹᱴᱤᱡ ᱮᱢ ᱪᱚᱠᱞᱟᱣ ᱧᱚᱜ ᱛᱤᱧᱟ᱾ ᱮ ᱜᱚ, ᱟᱢᱟᱜ ᱢᱮᱫᱦᱟ ᱢᱟ ᱜᱚᱥᱚ ᱜᱮ ᱧᱮᱞᱚᱜ ᱠᱟᱱ ᱛᱟᱢᱟ᱾ ᱠᱟᱛᱷᱟ ᱪᱮᱫ? ᱠᱟᱛᱷᱟ ᱫᱚ ᱪᱮᱫ ᱦᱚᱸ ᱵᱟᱝᱟ ᱜᱚ᱾ ᱪᱮᱫ ᱦᱚᱸ ᱵᱟᱝᱟ? ᱮ ᱜᱚ, ᱪᱮᱫ ᱮᱢ ᱫᱩᱠ ᱮᱱᱟ? ᱟᱢᱟᱜ ᱨᱟᱹᱥᱠᱟᱹ ᱠᱟᱛᱷᱟ᱾ ᱤᱧ ᱱᱤᱛᱚᱜ ᱥᱮ ᱢᱚᱴᱷᱮ ᱢᱚᱴᱷᱮ ᱰᱷᱟᱱ ᱰᱷᱟᱱ ᱵᱟᱹᱧ ᱥᱚ ᱠᱟᱱᱟ᱾ ᱱᱤᱛᱚᱜ ᱩᱢ ᱯᱷᱟᱨᱪᱟ ᱟᱠᱟᱱᱟᱹᱧ, ᱟᱹᱰᱤ ᱵᱮᱥᱤᱧ ᱵᱩᱡᱷᱟᱹᱣᱮᱫᱼᱟ᱾ ᱱᱚᱣᱟ ᱠᱚ ᱠᱟᱹᱴᱤᱡ ᱪᱚᱠᱞᱟᱣ ᱜᱚᱫ ᱠᱟᱜ ᱢᱮ, ᱵᱚᱰᱚᱡ ᱜᱚᱫ ᱠᱟᱜ ᱢᱮ, ᱤᱱᱟᱹ ᱛᱟᱭᱚᱢ ᱫᱟᱠᱟ ᱢᱟᱹᱰᱤ ᱞᱩᱣᱟᱹᱧ ᱢᱮ᱾ ᱫᱟᱠᱟ ᱠᱚ ᱟᱹᱰᱤ ᱡᱳᱨ ᱨᱮᱸᱜᱮᱡ ᱠᱤᱫᱤᱧᱟ᱾ ᱪᱮᱫ ᱮᱢ ᱞᱟᱹᱭᱮᱫᱼᱟ ᱜᱚ? ᱫᱟᱠᱟ ᱢᱟᱹᱰᱤᱢ ᱞᱩᱣᱟᱹᱧᱟ ᱥᱮ? ᱮ ᱜᱚ, ᱞᱟᱹᱭ ᱢᱮ, ᱫᱟᱠᱟ ᱢᱟᱹᱰᱤᱢ ᱞᱩᱣᱟᱹᱧᱟ ᱥᱮ? ᱫᱟᱠᱟ ᱢᱟᱹᱰᱤ ᱢᱟᱧ ᱞᱩᱣᱟᱢ ᱜᱮᱭᱟ, ᱢᱮᱱᱠᱷᱟᱱ᱾ ᱢᱮᱱᱠᱷᱟᱱ? ᱮᱱᱟᱝ ᱮᱢ ᱞᱟᱹᱭ ᱠᱮᱜᱼᱟ ᱩᱢ ᱯᱷᱟᱨᱪᱟ ᱞᱮᱱᱠᱷᱟᱱ ᱫᱟᱠᱟ ᱢᱟᱹᱰᱤᱢ ᱞᱩᱣᱟᱹᱧᱟ᱾ ᱚᱱᱟ ᱫᱟᱠᱟ ᱢᱟᱹᱰᱤ ᱡᱚᱢ ᱵᱟᱠᱷᱨᱟ ᱤᱧ ᱛᱤᱱᱟᱹᱜ ᱤᱧ ᱟᱸᱥ ᱪᱟᱵᱟ ᱟᱠᱟᱱᱟ, ᱱᱤᱛᱚᱜ ᱤᱧ ᱡᱚᱢ ᱞᱟᱹᱜᱤᱫᱼᱟ᱾ ᱟᱨᱦᱚᱸ ᱢᱮᱱᱠᱷᱟᱱ ᱫᱚ ᱪᱮᱫ ᱠᱷᱟᱹᱛᱤᱨ? ᱢᱮᱱᱠᱷᱟᱱ? ᱢᱮᱱᱠᱷᱟᱱ? ᱢᱮᱱᱠᱷᱟᱱ ᱫᱟᱠᱟ ᱵᱟᱹᱧ ᱞᱩ ᱫᱟᱲᱮᱭᱟᱢᱟ᱾ ᱫᱟᱠᱟ ᱵᱟᱢ ᱞᱩ ᱫᱟᱲᱮᱭᱟᱹᱧᱟ? ᱦᱳᱭ ᱜᱚ᱾ ᱫᱟᱠᱟ ᱵᱟᱢ ᱞᱩ ᱫᱟᱲᱮᱭᱟᱹᱧᱟ ᱢᱮᱱᱫᱚ ᱵᱚᱠᱟᱜ ᱵᱟᱹᱱᱩᱜᱼᱟ? ᱵᱚᱠᱟᱜ ᱫᱚ ᱢᱮᱱᱟᱜ ᱜᱮᱭᱟ᱾ ᱛᱚᱵᱮ ᱪᱮᱫ ᱵᱟᱹᱴᱤ ᱵᱟᱢ ᱜᱟᱥᱟᱣ ᱠᱟᱜᱼᱟ? ᱵᱟᱹᱴᱤ ᱦᱚᱧ ᱜᱟᱥᱟᱣ ᱠᱟᱜᱼᱟ᱾ ᱛᱚᱵᱮ ᱪᱮᱫ ᱪᱤᱠᱟᱹᱭᱮᱱᱟ ᱛᱚᱵᱮ ᱜᱚ? ᱫᱟᱠᱟ ᱵᱟᱢ ᱞᱩ ᱫᱟᱲᱮᱭᱟᱹᱧᱟ? ᱪᱮᱫ ᱪᱤᱠᱟᱹᱭᱮᱱᱟ? ᱵᱟᱹᱧ ᱴᱷᱤᱠᱟᱹ ᱫᱟᱲᱮᱭᱟᱜ ᱠᱟᱱᱟ᱾ ᱪᱮᱫ ᱤᱧ ᱞᱟᱹᱭᱟᱢᱟ ᱜᱚ? ᱦᱩᱸ᱾ ᱟᱢ ᱩᱢᱩᱜ ᱪᱟᱞᱟᱣᱮᱱ ᱛᱟᱭᱚᱢ᱾ ᱤᱧ ᱩᱢᱩᱜ ᱪᱟᱞᱟᱣᱮᱱ ᱛᱟᱭᱚᱢ? ᱟᱢ ᱩᱢᱩᱜ ᱪᱟᱞᱟᱣᱮᱱ ᱛᱟᱭᱚᱢ᱾ ᱤᱧ ᱩᱢᱩᱜ ᱪᱟᱞᱟᱣᱮᱱ ᱛᱟᱭᱚᱢ? ᱵᱟᱹᱴᱤ ᱜᱟᱥᱟᱣ ᱤᱧ ᱪᱟᱞᱟᱣ ᱞᱮᱱᱟ᱾ ᱚ, ᱵᱟᱹᱴᱤ ᱜᱟᱥᱟᱣ ᱮᱢ ᱪᱟᱞᱟᱣ ᱞᱮᱱᱟ? ᱦᱳᱭ᱾ ᱚᱱᱟ ᱢᱟ ᱟᱹᱰᱤ ᱱᱟᱯᱟᱭ ᱠᱟᱛᱷᱟ, ᱟᱹᱰᱤ ᱠᱩᱥᱤ ᱨᱮᱱᱟᱜ ᱠᱟᱛᱷᱟ᱾ ᱢᱮᱱᱠᱷᱟᱱ ᱠᱩᱥᱤ ᱠᱟᱛᱷᱟ ᱫᱚ ᱵᱟᱝᱟ ᱜᱚ᱾ ᱪᱤᱠᱟᱹᱭᱮᱱᱟ? ᱤᱧ ᱵᱟᱹᱴᱤ ᱜᱟᱥᱟᱣ ᱪᱟᱞᱟᱣ ᱛᱟᱭᱚᱢ, ᱥᱮᱛᱟ ᱵᱚᱞᱚ ᱠᱟᱛᱮ ᱡᱚᱛᱚ ᱫᱟᱠᱟᱭ ᱡᱚᱢ ᱪᱟᱵᱟ ᱠᱮᱜᱼᱟ᱾ ᱵᱟᱝᱟ᱾ ᱪᱟᱞᱟᱣ ᱠᱟᱛᱮ ᱡᱚᱠᱷᱚᱱᱤᱧ ᱧᱮᱞ ᱠᱮᱜᱼᱟ, ᱢᱤᱫ ᱪᱩᱯᱩᱫ ᱜᱟᱱ ᱫᱟᱠᱟ ᱵᱟᱹᱲᱛᱤ ᱟᱠᱟᱱᱟ᱾ ᱥᱮᱛᱟ ᱫᱟᱠᱟᱭ ᱡᱚᱢ ᱪᱟᱵᱟ ᱠᱮᱜᱼᱟ? ᱦᱳᱭ ᱜᱚ᱾ ᱠᱳᱞᱠᱟᱛᱟ ᱠᱷᱚᱱᱤᱧ ᱦᱮᱡ ᱟᱠᱟᱱᱟ, ᱨᱮᱸᱜᱮᱡ ᱠᱟᱹᱫᱤᱧᱟ᱾ ᱛᱟᱲᱟᱢ ᱛᱟᱲᱟᱢ ᱛᱤᱧ ᱦᱮᱡ ᱟᱠᱟᱱᱟ, ᱫᱟᱠᱟ ᱢᱟᱹᱰᱤ ᱵᱟᱹᱧ ᱡᱚᱢ ᱠᱟᱜᱼᱟ᱾ ᱟᱥᱟ ᱞᱮᱫ ᱤᱧ ᱚᱲᱟᱜ ᱨᱮ ᱮᱨᱟ ᱛᱤᱧᱟᱜ ᱛᱤ ᱛᱮ ᱫᱟᱠᱟᱧ ᱞᱩ ᱦᱚᱪᱚᱭ ᱛᱤᱧ ᱡᱚᱢᱟ, ᱢᱮᱱᱠᱷᱟᱱ ᱤᱧ ᱵᱷᱟᱜᱽᱱᱟᱜ ᱫᱟᱠᱟ ᱡᱚᱛᱚ ᱥᱮᱛᱟᱭ ᱡᱚᱢ ᱪᱟᱵᱟ ᱠᱮᱜᱼᱟ᱾ ᱟᱞᱚᱢ ᱪᱤᱱᱛᱟᱹᱜᱼᱟ ᱜᱚ, ᱟᱞᱚᱢ ᱪᱤᱱᱛᱟᱹᱜᱼᱟ᱾ ᱡᱩᱫᱤ ᱩᱱᱟᱹᱜ ᱡᱳᱨ ᱜᱮ ᱨᱮᱸᱜᱮᱡᱮᱫ ᱢᱮᱭᱟ, ᱚᱱᱟ ᱢᱤᱫ ᱪᱩᱯᱩᱫ ᱥᱮᱛᱟ ᱡᱚᱢ ᱫᱟᱠᱟ ᱜᱤᱧ ᱟᱹᱜᱩᱣᱟᱢᱟ᱾ ᱵᱟᱝᱟ᱾ ᱱᱚᱣᱟ ᱫᱚ ᱪᱮᱫ ᱠᱟᱛᱷᱟ ᱠᱚᱢ ᱞᱟᱹᱭᱮᱜᱼᱟ? ᱱᱚᱣᱟ ᱫᱚ ᱪᱮᱫ ᱠᱟᱛᱷᱟᱢ ᱞᱟᱹᱭᱮᱜᱼᱟ? ᱥᱮᱛᱟ ᱡᱚᱢ ᱫᱟᱠᱟ ᱢᱮᱱᱫᱚ ᱥᱮᱛᱟ ᱟᱹᱭᱴᱷᱟᱹ ᱤᱧᱮᱢ ᱤᱢᱟᱹᱧᱟ? ᱪᱮᱫ ᱮᱢ ᱪᱤᱠᱟᱹᱭᱮᱜᱼᱟᱢ ᱴᱷᱤᱠᱟᱹ ᱫᱟᱲᱮᱭᱟᱜ ᱠᱟᱱᱟ ᱛᱚ? ᱥᱮᱛᱟ ᱟᱹᱭᱴᱷᱟᱹ ᱡᱩᱫᱤ ᱤᱧᱮᱢ ᱤᱢᱟᱹᱧᱟ, ᱛᱚᱵᱮ ᱤᱧ ᱫᱩᱧ ᱥᱮᱛᱟ ᱩᱛᱟᱹᱨᱚᱜᱼᱟ᱾ ᱢᱟᱱᱮ? ᱢᱟᱱᱮ ᱫᱚ ᱦᱩᱭᱩᱜ ᱠᱟᱱᱟ, ᱵᱷᱩ, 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 ᱵᱷᱩ ᱥᱟᱨᱟ ᱜᱷᱟᱹᱲᱤᱧ ᱢᱮᱱᱟ᱾ ᱤᱧ ᱫᱚ ᱟᱫᱚ ᱵᱟᱹᱧ ᱨᱚᱲ ᱫᱟᱲᱮᱭᱟᱜᱼᱟ᱾ ᱛᱚᱵᱮ ᱪᱮᱫ ᱤᱧ ᱪᱤᱠᱟᱹᱭᱟ? ᱪᱮᱫ ᱮᱢ ᱪᱤᱠᱟᱹᱭᱟ? ᱥᱮᱛᱟ ᱟᱹᱭᱴᱷᱟᱹ ᱫᱚ ᱟᱞᱚᱢ ᱤᱢᱟᱹᱧᱟ ᱜᱚ᱾ ᱟᱢ ᱡᱩᱫᱤᱢ ᱫᱟᱲᱮᱭᱟᱜᱼᱟ, ᱟᱢ ᱡᱩᱫᱤᱢ ᱫᱟᱲᱮᱭᱟᱜᱼᱟ, ᱞᱚᱜᱚᱱ ᱫᱷᱟᱨᱟ ᱪᱚᱸᱫᱟ ᱤᱥᱤᱱ ᱠᱟᱛᱮ ᱤᱢᱟᱹᱧ ᱢᱮ᱾ ᱠᱟᱹᱴᱤᱡ ᱵᱚᱨᱚᱢᱤᱧ ᱛᱟᱺᱜᱤ ᱧᱚᱜᱟ, ᱮᱱᱛᱮ ᱨᱮᱦᱚᱸ ᱡᱟᱦᱟᱸ ᱛᱤᱱᱟᱹᱜ ᱞᱚᱜᱚᱱᱮᱢ ᱫᱟᱲᱮᱭᱟᱜᱼᱟ, ᱤᱥᱤᱱ ᱠᱟᱛᱮ ᱤᱢᱟᱹᱧ ᱢᱮ᱾ ᱟᱹᱰᱤ ᱡᱳᱨ ᱨᱮᱸᱜᱮᱡ ᱤᱧ ᱠᱟᱱᱟ᱾ ᱦᱳᱭ ᱜᱚ, ᱢᱮᱱᱫᱚ ᱤᱥᱤᱱ ᱠᱟᱛᱮ ᱢᱟᱧ ᱮᱢᱟᱢᱟ, ᱢᱮᱱᱠᱷᱟᱱ ᱩᱱᱟᱹᱜ ᱨᱮᱸᱜᱮᱡ ᱮᱫ ᱢᱮᱭᱟ ᱢᱟᱱᱮ ᱯᱩᱦᱩ ᱨᱮᱜᱮᱧ ᱟᱬᱜᱚ ᱠᱟᱛᱮᱧ ᱮᱢᱟᱢᱟ᱾ ᱯᱩᱦᱩ ᱨᱮᱜᱮᱢ ᱤᱢᱟᱹᱧᱟ? ᱦᱳᱭ ᱜᱚ᱾ ᱡᱩᱫᱤᱢ ᱫᱟᱲᱮᱭᱟᱜᱼᱟ, ᱯᱩᱦᱩ ᱦᱚᱸ ᱟᱞᱚᱢ ᱯᱩᱦᱩ ᱦᱚᱪᱚᱣᱟᱜᱼᱟ᱾ ᱢᱮᱱᱫᱚ? ᱫᱟᱜ ᱛᱮᱫ ᱞᱚᱞᱚᱭ ᱢᱮ, ᱚᱱᱟ ᱞᱚᱞᱚ ᱫᱟᱜ ᱨᱮ ᱪᱟᱣᱞᱮ ᱠᱷᱟᱸᱡᱚ ᱥᱚᱸᱜᱮ ᱜᱮ ᱟᱬᱜᱚ ᱛᱚᱨᱟᱭ ᱛᱮ ᱞᱩ ᱩᱛᱟᱹᱨᱟᱹᱧ ᱢᱮ᱾ ᱛᱚᱵᱮ ᱢᱤᱫᱴᱤᱡ ᱤᱧ ᱠᱟᱹᱢᱤᱭᱮᱜᱼᱟ᱾ ᱪᱮᱫ ᱢᱟᱥᱮ? ᱫᱟᱜ ᱛᱮ ᱤᱧ ᱞᱚᱞᱚ ᱟᱢᱟ᱾ ᱦᱚᱸ᱾ ᱤᱱᱟᱹ ᱛᱟᱭᱚᱢ ᱚᱱᱟ ᱞᱚᱞᱚ ᱫᱟᱜ ᱥᱟᱞᱟᱜ ᱵᱟᱨ ᱪᱩᱯᱩᱫ ᱜᱟᱱ ᱪᱟᱣᱞᱮ ᱠᱚᱴᱚᱜ ᱢᱮ᱾ ᱫᱟᱜ ᱮᱢ ᱞᱚᱞᱚᱣᱟᱹᱧᱟ? ᱦᱳᱭ ᱜᱚ᱾ ᱤᱱᱟᱹ ᱛᱟᱭᱚᱢ ᱞᱚᱞᱚ ᱫᱟᱜ ᱤᱧ ᱧᱩᱭᱟ, ᱚᱱᱟ ᱥᱟᱞᱟᱜ ᱛᱮ ᱪᱟᱣᱞᱮᱧ ᱠᱚᱴᱚᱜᱟ? ᱦᱳᱭ᱾ ᱟᱢ ᱡᱚᱠᱷᱚᱱᱮᱢ ᱞᱟᱹᱭᱮᱜᱼᱟ, ᱚᱱᱟᱜᱮ ᱴᱷᱤᱠ ᱢᱮᱱᱛᱮ ᱤᱧ ᱢᱚᱱᱮᱭᱟ᱾ ᱢᱮᱱᱠᱷᱟᱱ ᱡᱟᱦᱟᱱᱟᱜ ᱜᱮ ᱪᱤᱠᱟᱹᱭ ᱢᱮ ᱜᱚ, ᱞᱚᱜᱚᱱ ᱫᱷᱟᱨᱟ ᱪᱤᱠᱟᱹᱭ ᱢᱮ᱾ ᱟᱹᱰᱤ ᱡᱳᱨ ᱨᱮᱸᱜᱮᱡ ᱪᱟᱵᱟ ᱠᱤᱫᱤᱧᱟ, ᱟᱹᱰᱤ ᱡᱳᱨ ᱨᱮᱸᱜᱮᱡ ᱪᱟᱵᱟ ᱠᱤᱫᱤᱧᱟ᱾ ᱦᱳᱭ ᱜᱚ, ᱞᱚᱜᱚᱱ ᱧᱚᱜ ᱡᱟᱦᱟᱱᱟᱜ ᱜᱮᱢ ᱪᱤᱠᱟᱹᱭᱮᱜᱼᱟ ᱪᱤᱠᱟᱹᱭ ᱢᱮ᱾ ᱤᱧ ᱫᱚ ᱠᱟᱹᱴᱤᱡ ᱯᱟᱨᱠᱚᱢ ᱨᱤᱧ ᱜᱤᱛᱤᱡ ᱡᱤᱨᱟᱹᱜ ᱠᱟᱱᱟ᱾ ᱴᱷᱤᱠ ᱜᱮᱭᱟ ᱜᱚ᱾ ᱦᱳᱭ ᱛᱚᱵᱮ, ᱱᱚᱜᱼᱚᱭ ᱱᱚᱣᱟ ᱠᱟᱹᱴᱤᱡ ᱜᱚ ᱵᱚᱰᱚᱡ ᱜᱚᱫ ᱠᱟᱜ ᱢᱮ᱾ ᱴᱷᱤᱠ ᱜᱮᱭᱟ ᱜᱚᱧ ᱜᱤᱛᱤᱡ ᱡᱤᱨᱟᱹᱜ ᱠᱟᱱᱟ᱾ ᱦᱳᱭ ᱜᱚ᱾